ᱟᱹᱠᱷᱨᱤᱧ ᱧᱚᱜ ᱠᱮᱜᱼᱟᱢ ᱦᱚᱞᱟ? ᱟᱵᱚ ᱪᱷᱚᱠ ᱠᱚᱨᱮ? ᱟᱨ ᱯᱩᱨᱟᱹ ᱜᱮ ᱚᱰᱚᱠᱚᱜ ᱠᱟᱱᱟ ᱯᱟᱭ ᱫᱟᱜ᱾ ᱦᱳᱭ᱾ ᱩᱠᱩᱨᱤᱡ ᱢᱟᱥᱮ? ᱟᱫᱚ ᱚᱰᱚᱠᱚᱜ ᱠᱟᱱ ᱜᱮᱭᱟ᱾ ᱤᱭᱟᱹ ᱫᱚ ᱥᱟᱭᱠᱮᱞ ᱞᱟᱜᱟ ᱫᱚᱢ ᱵᱟᱲᱟᱭᱟ ᱪᱮ ᱵᱟᱝ? ᱵᱤᱴᱤ ᱪᱮᱫ ᱢᱮ ᱠᱷᱟᱱᱮ, ᱪᱮᱫ ᱫᱟᱲᱮᱭᱟᱜ ᱟᱢ ᱪᱮ ᱵᱟᱝ? ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ 13 ᱛᱟᱹᱨᱤᱠᱷ ᱠᱟᱱᱟ, ᱢᱮᱱᱫᱚ ᱱᱟᱜ ᱥᱩᱠᱩᱞᱵᱟᱨ ᱛᱟᱵᱚᱱ, ᱟᱨ ᱴᱟᱭᱤᱢ ᱥᱟᱰᱮ ᱱᱟ 7:32᱾ ᱟᱨ ᱤᱧ ᱦᱚᱸ ᱱᱟᱜ ᱱᱤᱛᱚᱜ ᱫᱚ ᱥᱮᱛᱟᱜ ᱵᱮᱲᱟ ᱟᱞᱮ ᱟᱹᱛᱩ ᱜᱚᱰᱟ ᱥᱮᱫ ᱯᱨᱮᱠᱴᱤᱥ ᱵᱟᱲᱟ ᱱᱟᱜ ᱚᱰᱚᱠᱚᱜ ᱪᱮᱛᱟᱱ ᱨᱮ ᱢᱤᱱᱟᱹᱧᱟ ᱛᱟᱵᱚᱱ᱾ ᱟᱨ ᱤᱧᱟᱹᱜ ᱜᱟᱹᱰᱤ ᱠᱚᱧ ᱢᱚᱦᱰᱟ ᱩᱛᱟᱹᱨ ᱠᱟᱜᱼᱟ ᱟᱞᱮ ᱟᱹᱛᱩ ᱜᱚᱰᱟ ᱥᱮᱫ ᱛᱟᱵᱚᱱ᱾ ᱟᱨ ᱱᱚᱜᱼᱚᱭ ᱱᱚᱝᱠᱟ ᱱᱟᱜ ᱵᱮᱲᱟ ᱵᱮᱲᱟ ᱫᱷᱟᱨᱟ ᱜᱮ ᱤᱧᱟᱹᱜ ᱯᱨᱮᱠᱴᱤᱥ ᱤᱧ ᱚᱰᱚᱠᱚᱜ ᱪᱮᱛᱟᱱ ᱨᱮ ᱱᱟᱜ ᱢᱤᱱᱟᱹᱧᱟ ᱛᱟᱵᱚᱱ᱾ ᱟᱨ ᱥᱮᱛᱟᱜ ᱵᱮᱲᱟ ᱠᱟᱹᱢᱤ ᱪᱷᱮᱸᱜᱟ ᱠᱚᱨᱮ ᱛᱟᱦᱮᱸ ᱦᱩᱭᱩᱜ ᱠᱟᱱ ᱛᱟᱦᱮᱱᱟ, ᱞᱚᱜᱚᱱ ᱤᱧ ᱦᱚᱸ ᱯᱨᱮᱠᱴᱤᱥ ᱵᱟᱹᱧ ᱥᱮᱱ ᱫᱟᱲᱮᱭᱟᱜ ᱠᱟᱱᱟ᱾ ᱮᱭᱳ, ᱟᱨ ᱚᱠᱟᱢ ᱥᱮᱱᱚᱜ ᱠᱟᱱᱟ? ᱯᱟᱲ ᱨᱮ ᱫᱟᱜ ᱮᱢ ᱫᱩᱞ ᱚᱴᱚᱣᱟᱜᱼᱟ? ᱟᱪᱪᱷᱟ, ᱴᱷᱤᱠ ᱜᱮᱭᱟ, ᱫᱩ ᱛᱚᱵᱮ᱾ ᱟᱨ ᱛᱮᱦᱮᱧ ᱫᱚ ᱪᱮᱫ ᱮᱢ ᱩᱛᱩᱭ ᱞᱟᱹᱜᱤᱫ? ᱯᱮᱸᱭᱟᱡᱽ ᱟᱲᱟᱜ ᱟᱨ ᱠᱚᱥᱲᱟ ᱟᱲᱟᱜ, ᱱᱚᱜᱼᱚᱭ ᱱᱚᱣᱟ ᱱᱟᱦᱟᱜ ᱛᱟᱵᱚᱱ ᱥᱮᱛᱟᱜ ᱵᱮᱲᱟ ᱟᱭᱳ ᱱᱟᱦᱟᱜ ᱩᱛᱩᱭᱟ᱾ ᱟᱨ ᱫᱟᱠᱟ ᱠᱚᱫᱚ ᱤᱥᱤᱱ ᱠᱮᱜᱼᱟ ᱯᱟᱞᱮᱱ? ᱟᱨ ᱫᱟᱠᱟ ᱫᱚᱢ ᱤᱥᱤᱱ ᱠᱮᱜᱼᱟ? ᱚ ᱦᱚᱸ᱾ ᱟᱨ ᱪᱮᱫ ᱠᱚ ᱪᱟᱥ ᱟᱠᱟᱱᱟ? ᱟᱨ ᱱᱚᱜᱼᱚ ᱱᱚᱝᱠᱟ ᱥᱮᱛᱟᱜ ᱵᱮᱲᱟ ᱟᱭᱳ ᱯᱩᱨᱟᱹ ᱪᱷᱩᱴᱟᱹᱣ ᱨᱮᱜᱮ ᱢᱮᱱᱟᱭᱟ᱾ ᱯᱟᱲ ᱨᱮ ᱛᱟᱵᱚᱱ ᱫᱟᱜ ᱠᱚ ᱫᱩᱞ ᱵᱟᱲᱟ ᱧᱚᱜᱟᱜ ᱠᱟᱱᱟ᱾ ᱟᱨ ᱟᱞᱮ ᱡᱚᱢ ᱵᱟᱠᱷᱨᱟ ᱫᱚ ᱯᱩᱨᱟᱹ ᱥᱟᱯᱷᱤᱥᱮᱱᱴ ᱞᱮ ᱦᱩᱭᱩᱜ ᱠᱟᱱᱟ, ᱟᱲᱟᱜ ᱥᱟᱠᱟᱢ ᱠᱤᱨᱤᱧ ᱜᱮ ᱵᱟᱝ ᱦᱩᱭᱩᱜ ᱠᱟᱱᱟ ᱵᱟᱪᱷᱮ᱾ ᱟᱨ ᱱᱚᱣᱟ ᱠᱚᱫᱚ ᱱᱟᱜ ᱯᱮᱸᱭᱟᱡᱽ ᱟᱲᱟᱜ ᱠᱟᱱᱟ ᱛᱟᱵᱚᱱ᱾ ᱟᱨ ᱠᱚᱥᱲᱟ ᱟᱲᱟᱜ ᱫᱚ ᱚᱠᱟ ᱥᱮᱫ ᱨᱮᱢ ᱪᱟᱥ ᱟᱠᱟᱜᱼᱟ? ᱱᱚᱜᱼᱚᱭ ᱱᱤᱭᱟᱹ᱾ ᱦᱮᱸ? ᱟᱹᱠᱷᱨᱤᱧ ᱧᱚᱜ ᱠᱮᱜᱼᱟᱢ ᱦᱚᱞᱟ ᱟᱵᱚ ᱪᱷᱚᱠ ᱠᱚᱨᱮ? ᱟᱨ ᱱᱚᱣᱟ ᱫᱟᱜ ᱫᱚ ᱱᱟᱦᱟᱜ ᱛᱟᱵᱚᱱ ᱯᱟᱭᱤᱯ ᱫᱟᱜ ᱛᱮ ᱱᱟᱦᱟᱜ ᱞᱮ ᱤᱭᱟᱹ ᱟᱠᱟᱜᱼᱟ, ᱪᱟᱥ ᱟᱠᱟᱫ ᱞᱮ ᱵᱟᱪᱷᱮ᱾ ᱯᱟᱭᱤᱯ ᱫᱟᱜ ᱱᱤᱛᱚᱜ ᱱᱟᱦᱟᱜ ᱚᱰᱚᱠᱚᱜ ᱠᱟᱱᱟ᱾ ᱛᱤᱱᱟᱹᱜ ᱠᱷᱚᱱᱟᱜ ᱛᱤᱱᱟᱹᱜ ᱵᱟᱡᱮ? 1 ᱜᱷᱚᱱᱴᱟ᱾ ᱦᱳᱭᱛᱚ᱾ ᱟᱨ ᱱᱚᱣᱟ ᱥᱩᱨ ᱠᱚᱨᱮ ᱫᱚ ᱱᱟᱦᱟᱜ ᱚᱱᱠᱟ ᱫᱚ ᱫᱟᱜ ᱠᱚᱫᱚ ᱵᱟᱹᱪᱩᱜᱼᱟ ᱛᱟᱵᱚᱱ᱾ ᱯᱟᱭᱤᱯ ᱫᱟᱜ ᱱᱟᱦᱟᱜ 1 ᱜᱷᱚᱱᱴᱟ ᱡᱟᱦᱟᱸ ᱞᱮ ᱧᱟᱢᱮᱜᱼᱟ ᱥᱚᱨᱠᱟᱨ ᱯᱟᱦᱴᱟ ᱥᱮᱫ ᱠᱷᱚᱱᱟᱜ ᱱᱟᱦᱟᱜ, ᱚᱱᱟ ᱫᱟᱜ ᱠᱚᱛᱮ ᱜᱮ ᱪᱟᱥ ᱦᱩᱭ ᱟᱠᱟᱱᱟ ᱟᱞᱮ ᱡᱚᱢ ᱵᱟᱠᱷᱨᱟ ᱜᱮ᱾ ᱟᱨ ᱱᱚᱣᱟ ᱫᱚ ᱪᱮᱫ ᱠᱟᱱᱟ? ᱫᱷᱩᱱᱤᱭᱟᱹ᱾ ᱚ, ᱱᱚᱣᱟ ᱫᱚ ᱤᱭᱟᱹᱭᱮᱱᱟ, ᱢᱟᱱᱮ ᱱᱚᱣᱟ ᱫᱚ ᱤᱛᱟᱹ, ᱫᱷᱩᱱᱤᱭᱟᱹ ᱤᱛᱟᱹ ᱛᱟᱵᱚᱱ᱾ ᱟᱨ ᱱᱚᱣᱟ ᱫᱚ ᱛᱩᱲᱤ ᱠᱚ᱾ ᱱᱚᱸᱰᱮ ᱫᱚ ᱯᱟᱲᱚᱢ ᱠᱟᱱᱟ᱾ ᱟᱨ ᱯᱩᱨᱟᱹ ᱥᱟᱭᱠᱮᱞ ᱛᱮ ᱟᱹᱜᱩᱭᱮᱫᱟᱭ ᱟᱭᱳ᱾ ᱤᱭᱟᱹ ᱫᱚ ᱥᱟᱭᱠᱮᱞ ᱞᱟᱜᱟ ᱫᱚᱢ ᱵᱟᱲᱟᱭᱟ ᱪᱮ ᱵᱟᱝ? ᱥᱟᱭᱠᱮᱞ ᱞᱟᱜᱟ ᱫᱚ ᱵᱟᱢ ᱵᱟᱲᱟᱭᱟ? ᱟᱫᱚ ᱤᱭᱟᱹ, ᱴᱷᱮᱞᱟᱣ ᱟᱹᱜᱩ ᱦᱮᱨᱢᱮᱫ ᱫᱚ ᱰᱟᱸᱰᱟ ᱠᱚ ᱢᱤᱫ ᱫᱷᱟᱣ ᱦᱟᱹᱥᱩ᱾ ᱦᱳᱭ ᱛᱚ᱾ ᱥᱟᱭᱠᱮᱞ ᱱᱤᱛᱚᱜ ᱡᱩᱫᱤ ᱤᱭᱟᱹ ᱵᱤᱴᱤ ᱪᱮᱫ ᱢᱮᱠᱷᱟᱱᱮ, ᱪᱮᱫ ᱫᱟᱲᱮᱭᱟᱜ ᱟᱢ ᱪᱮ ᱵᱟᱝ? ᱪᱮᱫ ᱫᱟᱲᱮᱭᱟᱜ ᱜᱮᱭᱟᱢ? ᱟᱞᱜᱟ ᱜᱮᱭᱟ ᱥᱟᱭᱠᱮᱞ ᱞᱟᱜᱟ᱾ ᱦᱮᱸ? ᱟᱢ ᱦᱚᱸ ᱞᱟᱜᱟ ᱪᱮᱫᱚᱜ ᱢᱮ, ᱞᱟᱜᱟ ᱧᱚᱜ ᱢᱮ᱾ ᱥᱟᱭᱠᱮᱞ ᱞᱟᱜᱟ ᱢᱤᱫ ᱫᱷᱟᱣ ᱦᱚᱸ ᱵᱟᱹᱧ ᱧᱮᱞ ᱟᱠᱟᱫ ᱢᱮᱭᱟ᱾ ᱟᱪᱪᱷᱟ᱾ ᱟᱨ ᱵᱟᱹᱭ ᱵᱟᱹᱭ ᱛᱮ ᱴᱟᱭᱤᱢ ᱠᱚᱦᱚᱸ ᱟᱹᱰᱤ ᱜᱮ ᱵᱟᱲᱦᱟᱣ ᱤᱫᱤ ᱜᱚᱫᱚᱜ ᱠᱟᱱᱟ ᱛᱟᱵᱚᱱ᱾ ᱤᱧ ᱦᱚᱸ ᱱᱤᱛᱚᱜ ᱫᱚ ᱟᱞᱮ ᱟᱹᱛᱩ ᱜᱚᱰᱟ ᱥᱮᱫ ᱯᱨᱮᱠᱴᱤᱥ ᱤᱧ ᱥᱮᱱᱚᱜᱼᱟ᱾ ᱟᱨ ᱚᱱᱮ ᱚᱱᱠᱟᱱᱟᱜ ᱵᱟᱵᱟ ᱦᱚᱸ ᱫᱟᱜ ᱤᱫᱤ ᱪᱷᱩᱴᱟᱹᱣ ᱠᱟᱱᱟ᱾ ᱵᱟᱵᱟ ᱦᱚᱸ ᱟᱨ ᱟᱭᱳ ᱦᱚᱸ ᱵᱟᱱᱟ ᱦᱚᱲ ᱛᱮ ᱱᱟᱦᱟᱜ ᱫᱟᱜ ᱠᱤᱱ ᱫᱩᱞᱟᱜ ᱠᱟᱱᱟ᱾ ᱟᱨ ᱛᱤᱱᱟᱹᱜ ᱜᱟᱱ ᱤᱫᱤ ᱞᱮᱠᱷᱟᱱ ᱫᱩᱞ ᱪᱟᱵᱟ ᱦᱩᱭᱩᱜᱼᱟ? ᱵᱟᱨ ᱡᱷᱟᱹᱨᱤ ᱜᱟᱱ᱾ ᱟᱨ ᱵᱟᱨ ᱡᱷᱟᱹᱨᱤ ᱜᱟᱱ? ᱦᱳᱭ᱾ ᱟᱪᱪᱷᱟ, ᱴᱷᱤᱠ ᱜᱮᱭᱟ᱾ ᱟᱨ ᱯᱩᱨᱟᱹ ᱠᱤᱱ ᱪᱷᱩᱴᱟᱹᱣ ᱠᱟᱱᱟ ᱵᱟᱵᱟ ᱛᱟᱹᱠᱤᱱ ᱦᱚᱸ᱾ ᱟᱨ ᱯᱩᱨᱟᱹ ᱜᱮ ᱚᱰᱚᱠᱚᱜ ᱠᱟᱱᱟ ᱯᱟᱭᱤᱯ ᱫᱟᱜ? ᱦᱳᱭ᱾ ᱩᱠᱩᱨᱤᱡ ᱢᱟᱥᱮ᱾ ᱱᱚᱣᱟ ᱫᱚ ᱚᱰᱚᱠᱚᱜ ᱠᱟᱱ ᱜᱮᱭᱟ᱾ ᱚᱰᱚᱠᱚᱜ ᱠᱟᱱ ᱜᱮᱭᱟ᱾ ᱦᱳᱭ ᱛᱚ᱾ ᱟᱪᱪᱷᱟ, ᱴᱷᱤᱠ ᱜᱮᱭᱟ ᱛᱚᱵᱮ ᱢᱟ᱾ ᱟᱨ ᱤᱧ ᱫᱚ ᱱᱤᱛᱚᱜ ᱫᱚ ᱜᱚᱰᱟᱧ ᱥᱮᱱᱚᱜᱼᱟ ᱛᱟᱵᱚᱱ ᱯᱨᱮᱠᱴᱤᱥ᱾ ᱟᱨ ᱛᱮᱦᱮᱧᱟᱜ ᱟᱭᱴᱮᱢ ᱫᱚ ᱱᱟᱦᱟᱜ ᱱᱚᱜᱼᱚ ᱱᱚᱝᱠᱟᱧ ᱫᱮᱠᱷᱟᱣᱟᱫ ᱯᱮᱭᱟ ᱛᱟᱵᱚᱱ᱾ ᱱᱚᱣᱟ ᱫᱚ ᱠᱚᱥᱚᱲ ᱟᱲᱟᱜ ᱟᱨ ᱱᱚᱣᱟ ᱫᱚ ᱯᱮᱸᱭᱟᱡᱽ ᱟᱲᱟᱜ᱾ ᱟᱨ ᱱᱚᱣᱟ ᱥᱩᱢᱩᱝ ᱜᱮ ᱪᱚ? ᱢᱩᱱᱜᱟᱹ ᱵᱟᱦᱟ ᱵᱤᱞᱟᱹᱛᱤ᱾ ᱥᱤᱵᱤᱞ ᱜᱮ ᱞᱮᱲᱮᱢ ᱞᱮᱲᱮᱢ᱾ ᱟᱨ ᱫᱟᱠᱟ ᱠᱚᱫᱚᱢ ᱤᱥᱤᱱ ᱠᱮᱜᱼᱟ ᱪᱮ? ᱫᱟᱠᱟ ᱠᱚᱫᱚ ᱤᱥᱤᱱ, ᱠᱷᱟᱹᱞᱤ ᱱᱚᱣᱟ ᱜᱮ ᱱᱟᱦᱟᱜ ᱩᱛᱩ ᱜᱮ ᱟᱹᱣᱨᱤ ᱤᱥᱤᱱᱚᱜᱼᱟ ᱛᱟᱵᱚᱱ᱾ ᱦᱳᱭ ᱛᱚ, ᱫᱟᱜ ᱱᱟᱦᱟᱜ ᱱᱤᱛᱚᱜ ᱵᱚᱱᱫᱚᱜ ᱪᱮᱛᱟᱱ ᱨᱮ ᱢᱮᱱᱟᱜᱼᱟ᱾ ᱢᱟᱱᱮ 8ᱴᱟ ᱨᱮ ᱵᱚᱱᱫᱚᱜᱼᱟ ᱪᱮ? ᱟᱪᱪᱷᱟ᱾ ᱟᱨ ᱚᱱᱟ ᱠᱩᱞᱦᱤ ᱥᱮᱫ ᱠᱷᱚᱱᱟᱜ ᱛᱟᱵᱚᱱ ᱯᱟᱭᱤᱯ ᱞᱮ ᱯᱷᱤᱴᱤᱝ ᱟᱠᱟᱫᱼᱟ, ᱱᱚᱜᱼᱚᱭ ᱛᱟᱨᱟ, ᱱᱚᱜᱼᱚᱭ ᱱᱚᱝᱠᱟᱛᱮ ᱱᱟᱦᱟᱜ, ᱱᱚᱜᱼᱚᱭ ᱱᱚᱝᱠᱟᱛᱮ ᱦᱟᱸᱰᱮ᱾ ᱫᱟᱜ ᱠᱚᱫᱚ ᱱᱚᱣᱟ ᱵᱟᱨᱥᱤᱧ ᱫᱚ ᱯᱩᱨᱟᱹ ᱞᱮ ᱥᱩᱵᱤᱫᱷᱟ ᱟᱠᱟᱱᱟ ᱵᱟᱪᱮ? ᱫᱟᱜ ᱠᱚᱫᱚ ᱞᱩ ᱜᱮ ᱵᱟᱭ ᱯᱟᱲᱟᱜ ᱠᱟᱱᱟ ᱛᱟᱵᱚᱱ᱾ ᱯᱩᱨᱟᱹ ᱱᱚᱣᱟ ᱯᱩᱨᱟᱹ ᱯᱷᱩᱞ ᱟᱠᱟᱱᱟ᱾ ᱴᱷᱤᱠ ᱜᱮᱭᱟ ᱛᱚᱵᱮ ᱢᱟ, ᱩᱛᱩ ᱠᱚ ᱱᱟᱦᱟᱜ ᱤᱥᱤᱱ ᱦᱟᱛᱟᱲ ᱠᱟᱜ ᱢᱮ᱾ ᱤᱧ ᱫᱚ ᱜᱚᱰᱟᱧ ᱥᱮᱱᱚᱜ ᱠᱟᱱᱟ ᱯᱨᱮᱠᱴᱤᱥ ᱵᱟᱲᱟ᱾ ᱟᱨ ᱱᱚᱜᱼᱚᱭ ᱱᱚᱝᱠᱟ ᱛᱟᱵᱚᱱ ᱟᱞᱮ ᱚᱲᱟᱜ ᱥᱟᱹᱲᱤᱢ ᱠᱚᱞᱮ ᱫᱟᱞᱚᱵ ᱟᱠᱟᱫ ᱛᱮ ᱚᱲᱟᱜ ᱠᱚᱦᱚᱸ ᱟᱹᱰᱤ ᱱᱟᱯᱟᱭ ᱪᱮᱦᱨᱟ ᱫᱷᱟᱨᱟ ᱜᱮ ᱧᱮᱞᱚᱜ ᱠᱟᱱᱟ᱾ ᱟᱨ ᱛᱮᱦᱮᱧ ᱫᱚ ᱟᱞᱮ ᱟᱹᱛᱩ ᱠᱚᱨᱮ ᱫᱚ ᱚᱠᱚᱭ ᱦᱚᱸ ᱵᱟᱠᱚ ᱦᱮᱡ ᱟᱠᱟᱱᱟ, ᱠᱷᱟᱹᱞᱤ ᱢᱤᱫ ᱦᱚᱲ ᱥᱩᱢᱩᱝ ᱮ ᱦᱮᱡ ᱟᱠᱟᱱᱟ᱾ ᱱᱮᱛᱟᱨ ᱢᱮᱱᱟᱜ ᱞᱮᱱᱰᱨᱤ᱾ ᱪᱮᱫ ᱞᱮᱠᱟ? ᱮᱠᱞᱟᱢ ᱪᱷᱩᱴᱟᱹᱣ ᱠᱟᱱᱟ? ᱟᱹᱰᱤ ᱞᱮᱴ ᱨᱮ ᱦᱤᱡᱩᱜ ᱠᱟᱱᱟ᱾ ᱦᱮᱸ? ᱟᱹᱰᱤ ᱞᱮᱴ ᱨᱮ ᱦᱤᱡᱩᱜ ᱠᱟᱱᱟ᱾ ᱞᱮᱴ ᱨᱮ? ᱟᱨ ᱪᱤᱠᱟᱹ ᱢᱟ, ᱮᱠᱞᱟ ᱦᱚᱲ ᱢᱟ ᱦᱟᱱᱟ ᱱᱟᱣᱟ ᱠᱟᱹᱢᱤ ᱠᱚ ᱯᱟᱲᱟᱜ ᱠᱟᱱᱟ ᱥᱮ, ᱚᱱᱟᱛᱮ ᱞᱚᱜᱚᱱ ᱵᱟᱹᱧ ᱦᱮᱡ ᱫᱟᱲᱮᱭᱟᱜ ᱠᱟᱱᱟ᱾ ᱟᱨ ᱪᱮᱫ ᱞᱮᱠᱟ, ᱫᱟᱹᱲ ᱵᱟᱲᱟ ᱦᱩᱭ ᱠᱮᱜᱼᱟᱢ? ᱦᱚᱸ᱾ ᱦᱮᱸ, ᱛᱤᱱᱟᱹᱜ ᱨᱟᱣᱩᱱᱰ? 6-7 ᱨᱟᱣᱩᱱᱰ ᱜᱮ᱾ ᱢᱟᱛᱨᱚ? ᱡᱟᱹᱥᱛᱤ ᱵᱟᱝ᱾ ᱦᱮᱸ? ᱡᱟᱹᱥᱛᱤ ᱵᱟᱝ, 6-7 ᱨᱟᱣᱩᱱᱰ ᱜᱮ᱾ ᱤᱧ ᱢᱟ ᱟᱯᱮ ᱞᱮᱠᱟ ᱵᱚᱭᱮᱥ ᱪᱩᱠᱟᱹᱣ, ᱤᱧ ᱢᱟ 50 ᱨᱟᱣᱩᱱᱰ ᱤᱧ ᱫᱟᱹᱲ ᱛᱟᱦᱮᱸᱫ᱾ ᱮᱲᱮ ᱢᱮᱥᱟ? ᱦᱮᱸ? ᱮᱲᱮ ᱢᱮᱥᱟᱧ ᱢᱮᱱᱮᱫᱼᱟ᱾ ᱤᱧ ᱟᱢᱟᱜ ᱵᱚᱭᱮᱥ ᱦᱩᱭ ᱞᱮᱱᱠᱷᱟᱱ 50 ᱨᱟᱣᱩᱱᱰ᱾ ᱩᱱ ᱡᱚᱠᱷᱚᱱ ᱫᱟᱹᱲᱟ? ᱦᱳᱭ᱾ ᱟᱪᱪᱷᱟ, ᱴᱷᱤᱠ ᱜᱮᱭᱟ᱾ ᱛᱚᱵᱮ ᱴᱷᱤᱠ ᱜᱮᱭᱟ, ᱢᱟ ᱯᱨᱮᱠᱴᱤᱥ ᱪᱷᱩᱴᱟᱹᱜ ᱢᱮ ᱟᱨ ᱵᱮᱥ ᱮᱱᱮᱡ ᱢᱮ᱾ ᱟᱨ ᱧᱩᱛᱩᱢ ᱫᱚ ᱱᱟᱦᱟᱜ ᱛᱟᱭ, ᱱᱩᱭ ᱫᱚ ᱟᱹᱰᱤ ᱯᱷᱮᱢᱚᱥ ᱜᱮᱭᱟᱭ, ᱢᱮᱱᱫᱚ ᱞᱮᱸᱰᱨᱤ ᱛᱮ ᱯᱩᱨᱟᱹᱭ ᱯᱷᱮᱢᱚᱥ ᱟᱠᱟᱱᱟ᱾ ᱟᱨ ᱚᱨᱤᱡᱤᱱᱟᱞ ᱧᱩᱛᱩᱢ ᱛᱟᱭ ᱵᱤᱨᱮᱱᱫᱨᱚ ᱦᱟᱸᱥᱫᱟ᱾ ᱟᱨ ᱠᱷᱚᱵᱚᱨ ᱪᱮᱫ ᱞᱮᱠᱟ? ᱴᱷᱤᱠ ᱜᱮᱭᱟ? ᱴᱷᱤᱠ ᱵᱟᱲᱟ ᱜᱮᱭᱟ᱾ ᱦᱮᱸ? ᱴᱷᱤᱠ ᱵᱟᱲᱟ ᱜᱮ, ᱦᱮᱡ ᱜᱮ ᱵᱟᱠᱚ ᱦᱤᱡᱩᱜ ᱠᱟᱱᱟ ᱚᱠᱚᱭ ᱦᱚᱸ᱾ ᱠᱚᱲᱟ ᱠᱚ ᱵᱟᱠᱚ ᱦᱤᱡᱩᱜ ᱠᱟᱱᱟ? ᱵᱟᱠᱚ ᱦᱤᱡᱩᱜ ᱠᱟᱱᱟ᱾ ᱟᱪᱪᱷᱟ, ᱴᱷᱤᱠ ᱜᱮᱭᱟ, ᱢᱟ ᱪᱷᱩᱴᱟᱹᱣ ᱨᱮ ᱛᱟᱦᱮᱱ ᱢᱮ᱾ ᱟᱨ ᱱᱤᱛᱚᱜ ᱤᱧ ᱦᱚᱸ ᱛᱟᱵᱚᱱ ᱯᱨᱮᱠᱴᱤᱥ ᱵᱟᱠᱷᱨᱟ ᱥᱟᱡ ᱥᱟᱯᱲᱟᱣ ᱨᱮᱰᱤ ᱦᱚᱸ ᱦᱩᱭᱱᱟ᱾ ᱟᱨ ᱮᱠᱞᱟ ᱜᱮ ᱱᱟᱦᱟᱜ ᱯᱨᱮᱠᱴᱤᱥ ᱦᱩᱭᱩᱜᱼᱟ 10 ᱵᱟᱡᱮ ᱵᱷᱳᱨ ᱛᱟᱵᱚᱱ᱾ ᱟᱨ ᱤᱧ ᱦᱚᱸ ᱟᱹᱰᱤ ᱵᱮᱲᱟ ᱵᱮᱲᱟᱧ ᱦᱤᱡᱩᱜ ᱠᱟᱱ ᱫᱚ ᱛᱟᱵᱚᱱ, ᱚᱲᱟᱜ ᱠᱚᱨᱮᱱᱟᱜ ᱠᱟᱹᱢᱤ ᱡᱟᱦᱟᱸ ᱡᱟᱸᱜᱟ ᱠᱚᱦᱚᱸ ᱛᱟᱦᱮᱸ ᱧᱚᱜᱚᱜ ᱠᱟᱱᱟ᱾ ᱟᱨ ᱛᱤᱱᱟᱹᱜ ᱮᱢ ᱦᱟᱨᱟ ᱵᱩᱨᱩᱜᱼᱟ, ᱤᱱᱟᱹᱜ ᱜᱮ ᱠᱟᱹᱢᱤ ᱡᱟᱸᱜᱟ ᱦᱚᱸ ᱰᱷᱮᱨᱚᱜᱼᱟ, ᱥᱟᱶᱛᱮ ᱡᱤᱢᱤᱫᱟᱨᱤ ᱦᱚᱸ ᱰᱷᱮᱨᱚᱜᱼᱟ ᱛᱟᱵᱚᱱ᱾ ᱟᱨ ᱚᱲᱟᱜ ᱨᱮᱦᱚᱸ ᱚᱱᱮ ᱚᱱᱠᱟ ᱮᱠᱞᱟ ᱦᱚᱲ ᱮᱱᱠᱷᱟᱱ ᱱᱚᱝᱠᱟ ᱛᱟᱭᱱᱚᱢ ᱛᱟᱭᱱᱚᱢ ᱫᱷᱟᱨᱟ ᱠᱚᱛᱮ ᱜᱮ ᱦᱮᱡ ᱦᱩᱭᱩᱜ ᱠᱟᱱᱟ᱾ ᱟᱫᱚ ᱮᱠᱞᱟ ᱜᱮ ᱱᱟᱦᱟᱜ ᱱᱤᱛᱚᱜ ᱡᱩᱞᱩᱝ ᱡᱩᱞᱩᱝ ᱟᱞᱮ ᱟᱹᱛᱩ ᱜᱚᱰᱟ ᱨᱮ ᱯᱨᱮᱠᱴᱤᱥ ᱦᱩᱭᱩᱜᱼᱟ᱾ ᱟᱨ ᱱᱚᱜᱼᱚᱭ ᱱᱚᱝᱠᱟ ᱛᱟᱵᱚᱱ ᱜᱚᱰᱟ ᱢᱟ, ᱟᱨ ᱜᱟᱹᱰᱤ ᱦᱚᱸ ᱜᱚᱰᱟ ᱵᱟᱨᱦᱮ ᱨᱮᱜᱮ ᱱᱟᱦᱟᱜ ᱤᱧ ᱫᱚᱦᱚ ᱟᱠᱟᱫᱼᱟ, ᱱᱮᱛᱮ ᱨᱮᱜᱮᱧ ᱫᱚᱦᱚ ᱠᱮᱫᱼᱟ ᱛᱟᱵᱚᱱ, ᱵᱟᱠᱷᱟᱱ ᱮᱱᱛᱮ ᱨᱮᱜᱮᱧ ᱫᱚᱦᱚᱭ ᱛᱟᱦᱮᱸᱫ ᱡᱟᱣ ᱫᱚ᱾ ᱟᱫᱚ ᱱᱚᱰᱮ ᱜᱚᱰᱟᱧ ᱠᱷᱟᱹᱲ ᱧᱚᱜ ᱞᱟᱜᱼᱟ ᱪᱮ, ᱮᱱᱠᱷᱟᱱ ᱫᱚ ᱱᱚᱰᱮ ᱜᱤᱧ ᱫᱚᱦᱚ ᱠᱮᱫᱼᱟ ᱛᱟᱵᱚᱱ᱾ ᱟᱨ ᱮᱠᱞᱟ ᱜᱮ ᱱᱟᱦᱟᱜ ᱱᱚᱜᱼᱚᱭ ᱱᱚᱝᱠᱟ᱾ ᱟᱫᱚ ᱴᱷᱤᱠ ᱜᱮᱭᱟ, ᱱᱤᱛᱚᱜ ᱯᱨᱮᱠᱴᱤᱥ ᱠᱚᱜᱮᱧ ᱮᱛᱚᱦᱚᱵ ᱠᱟᱛᱮᱫ ᱤᱧ ᱠᱚᱢᱯᱞᱤᱴᱟ᱾ ᱟᱨ ᱪᱮᱫ ᱤᱧ ᱢᱮᱱᱟ, ᱴᱷᱤᱠ ᱜᱮᱭᱟ᱾ A few moments later. ᱟᱨ ᱛᱮᱦᱮᱧᱟᱜ ᱯᱨᱮᱠᱴᱤᱥ ᱦᱚᱸ ᱛᱟᱵᱚᱱ ᱮᱠᱞᱟ ᱜᱮ ᱯᱩᱨᱟᱹᱯᱩᱨᱤ ᱪᱷᱤᱸᱰᱟᱹᱣ ᱩᱛᱟᱹᱨ ᱦᱩᱭᱱᱟ᱾ ᱟᱨ ᱴᱟᱭᱤᱢ ᱫᱚ ᱱᱟᱦᱟᱜ 10ᱴᱟ ᱠᱷᱚᱱᱟᱜ ᱯᱟᱨᱚᱢ ᱜᱚᱫ ᱮᱱᱟ ᱛᱟᱵᱚᱱ, ᱟᱨ ᱥᱤᱛᱩᱝ ᱦᱚᱸ ᱟᱹᱰᱤ ᱠᱮᱴᱮᱡ ᱜᱮ ᱵᱩᱡᱷᱟᱹᱜ ᱠᱟᱱᱟ᱾ ᱟᱨ ᱛᱮᱦᱮᱧ ᱱᱚᱣᱟ ᱥᱠᱩᱞ ᱨᱮ ᱞᱮᱴᱠᱟ ᱠᱚ ᱦᱮᱡ ᱠᱟᱛᱮᱫ ᱯᱟᱨᱛᱷᱟᱱᱟ ᱠᱚᱠᱚ ᱮᱦᱚᱵ ᱜᱚᱫ ᱠᱮᱫᱼᱟ ᱛᱟᱵᱚᱱ᱾ ᱟᱨ ᱫᱟᱠᱟ ᱠᱚᱦᱚᱸ ᱨᱮᱸᱜᱮᱡ ᱠᱤᱫᱤᱧᱟ, ᱤᱧᱦᱚᱸ ᱱᱤᱛᱚᱜ ᱚᱲᱟᱜ ᱥᱮᱱ ᱠᱟᱛᱮᱫ ᱡᱚᱢ ᱠᱟᱛᱮᱫ ᱠᱤᱪᱷᱤ ᱟᱨᱟᱢ ᱧᱚᱜ ᱦᱩᱭᱩᱜᱼᱟ, ᱵᱟᱠᱷᱟᱱ ᱡᱟᱦᱟᱸ ᱛᱤᱱᱟᱹᱜ ᱯᱨᱮᱠᱴᱤᱥ ᱟᱠᱟᱫᱟᱹᱧ ᱚᱱᱟ ᱵᱮᱥ ᱴᱷᱤᱠ ᱵᱟᱭ ᱨᱤᱠᱚᱵᱷᱟᱨᱤᱜᱼᱟ ᱛᱟᱵᱚᱱ᱾ ᱟᱨ ᱛᱮᱦᱮᱧ ᱢᱟ ᱱᱟᱦᱟᱜ ᱩᱱᱟᱹᱜ ᱪᱮᱫ ᱚᱱᱠᱟ ᱠᱟᱹᱢᱤ ᱠᱚᱢᱟ ᱵᱟᱹᱪᱩᱜ ᱞᱮᱠᱟᱧ ᱵᱩᱡᱷᱟᱹᱣᱮᱫᱼᱟ᱾ ᱟᱫᱚ ᱫᱟᱠᱟ ᱠᱚ ᱡᱚᱢ ᱵᱟᱲᱟ ᱠᱟᱛᱮᱫ ᱜᱮ ᱱᱟᱦᱟᱜ ᱪᱮᱫ ᱠᱚ ᱠᱟᱹᱢᱤ ᱠᱚ ᱛᱟᱦᱮᱱ ᱠᱷᱟᱱ ᱫᱚ ᱱᱟᱦᱟᱜ ᱠᱟᱹᱢᱤ ᱦᱩᱭᱩᱜᱼᱟ, ᱵᱟᱠᱷᱟᱱ ᱫᱚ ᱱᱟᱦᱟᱜ ᱫᱟᱠᱟ ᱠᱚ ᱡᱚᱢ ᱠᱟᱛᱮᱫ ᱟᱨᱟᱢ ᱦᱩᱭᱩᱜᱼᱟ ᱛᱟᱵᱚᱱ᱾ ᱟᱨ ᱱᱚᱜᱼᱚᱭ ᱱᱚᱝᱠᱟ ᱛᱮᱦᱮᱧᱟᱜ ᱥᱤᱛᱩᱝ ᱠᱚᱫᱚ ᱟᱹᱰᱤ ᱠᱮᱴᱮᱡ ᱜᱮ ᱵᱩᱡᱷᱟᱹᱜ ᱠᱟᱱᱟ, ᱴᱟᱭ ᱴᱟᱭ᱾ ᱟᱨ ᱯᱨᱮᱠᱴᱤᱥ ᱠᱷᱚᱱᱟᱜ ᱚᱲᱟᱜ ᱥᱮᱴᱮᱨ ᱠᱟᱛᱮᱫ ᱟᱭᱳ ᱦᱚᱸ ᱵᱟᱹᱭᱥᱭᱟᱹᱢ ᱫᱟᱠᱟ ᱟᱭᱴᱮᱢᱮ ᱞᱩ ᱜᱚᱫ ᱟᱹᱫᱤᱧᱟ ᱛᱟᱵᱚᱱ᱾ ᱟᱨ ᱛᱮᱦᱮᱧᱟᱜ ᱟᱭᱴᱮᱢ ᱠᱚᱫᱚ ᱪᱮᱫ ᱠᱚᱢ ᱞᱩ ᱟᱹᱫᱤᱧᱟ? ᱮᱱᱮ ᱤᱱᱟᱹ ᱠᱚᱜᱮ᱾ ᱱᱚᱣᱟ ᱫᱚ ᱦᱟᱸᱜ ᱵᱤᱞᱟᱹᱛᱤ ᱨᱟᱯᱟᱜ ᱠᱟᱱᱟ ᱛᱟᱵᱚᱱ᱾ ᱟᱨ ᱱᱚᱣᱟ ᱫᱚ ᱨᱚᱦᱚᱲ ᱦᱟᱹᱠᱩ᱾ ᱦᱳᱭ᱾ ᱨᱚᱦᱚᱲ ᱦᱟᱹᱠᱩ ᱟᱨ ᱢᱟᱹᱨᱤᱪ᱾ ᱟᱨ ᱱᱚᱣᱟ ᱫᱚ ᱢᱩᱱᱜᱟᱹ ᱵᱟᱦᱟ ᱟᱨ ᱵᱤᱞᱟᱹᱛᱤ ᱠᱟᱱᱟ᱾ ᱟᱨ ᱱᱚᱣᱟ ᱫᱚ ᱦᱚᱞᱟᱱᱟᱜ ᱥᱤᱢ ᱵᱤᱞᱤ ᱩᱛᱩ ᱛᱟᱵᱚᱱ ᱥᱟᱨᱮᱡ ᱞᱮᱱᱟ᱾ ᱟᱨ ᱱᱚᱣᱟ ᱫᱚ ᱱᱟᱦᱟᱜ ᱠᱚᱥᱲᱟ ᱟᱲᱟᱜ ᱟᱨ ᱯᱮᱸᱭᱟᱡᱽ ᱩᱛᱩ᱾ ᱟᱨ ᱱᱚᱣᱟ ᱫᱚ ᱵᱟᱥᱠᱮᱧ ᱢᱮᱱᱮᱫᱼᱟ, ᱤᱭᱟᱹ ᱞᱚᱞᱚ ᱢᱟᱹᱰᱤ ᱫᱟᱠᱟ ᱠᱟᱱᱟ ᱛᱟᱵᱚᱱ᱾ ᱚᱱᱟ ᱥᱮᱛᱟᱜ ᱨᱮ ᱟᱭᱳ ᱛᱟᱦᱮᱸᱫ ᱫᱟᱠᱟ ᱤᱥᱤᱱ ᱞᱮᱫ ᱛᱟᱦᱮᱸᱫ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱚᱜᱼᱚ ᱱᱚᱝᱠᱟ ᱛᱟᱵᱚᱱ, ᱥᱤᱵᱤᱞ ᱜᱮ ᱞᱮᱲᱮᱢ ᱞᱮᱲᱮᱢ᱾ ᱟᱨ ᱪᱮᱫ ᱦᱚᱸ ᱤᱱᱟᱹᱜ ᱜᱮ ᱪᱚ? A few moments later. ᱟᱨ ᱛᱟᱵᱚᱱ ᱴᱟᱭᱤᱢ ᱥᱟᱰᱮ ᱜᱚᱫ ᱮᱱᱟ ᱱᱤᱛᱚᱜ ᱫᱚ ᱱᱟᱦᱟᱜ 5:24᱾ ᱟᱨ ᱛᱮᱦᱮᱧ ᱫᱚ ᱚᱠᱟ ᱛᱮᱦᱚᱸ ᱵᱟᱝ ᱥᱮᱱ ᱦᱩᱭ ᱟᱠᱟᱱᱟ, ᱚᱲᱟᱜ ᱨᱮᱜᱮ ᱢᱤᱱᱟᱹᱧᱟ ᱛᱟᱵᱚᱱ᱾ ᱟᱨ ᱛᱮᱦᱮᱧᱟᱜ ᱫᱤᱱ ᱦᱚᱸ ᱱᱟᱦᱟᱜ ᱧᱮᱞ ᱧᱮᱞ ᱛᱮ ᱱᱚᱜᱼᱚᱭ ᱯᱚᱞᱚᱢᱮᱱᱟ, ᱟᱨ ᱠᱤᱪᱷᱩ ᱜᱷᱟᱹᱲᱤᱡ ᱯᱚᱨᱮ ᱠᱷᱟᱱ ᱱᱟᱦᱟᱜ ᱟᱹᱭᱩᱵ ᱩᱛᱟᱹᱨᱚᱜᱼᱟ ᱛᱟᱵᱚᱱ᱾ ᱟᱨ ᱱᱚᱜᱼᱚᱭ ᱱᱚᱣᱟ ᱜᱟᱹᱰᱤᱧ ᱧᱮᱞᱮᱫ ᱠᱷᱟᱱ ᱛᱟᱵᱚᱱ, ᱦᱚᱞᱟ ᱢᱟᱫᱷᱮᱨ ᱜᱮ ᱥᱳᱨᱩᱢ ᱠᱷᱚᱱᱟᱜ ᱤᱧ ᱚᱰᱚᱠ ᱟᱠᱟᱫ ᱞᱮᱠᱟᱧ ᱵᱩᱡᱷᱟᱹᱣᱮᱫᱼᱟ ᱛᱟᱵᱚᱱ᱾ ᱯᱩᱨᱟᱹ ᱱᱟᱣᱟ ᱜᱮ ᱪᱤᱠᱪᱟᱠ, ᱦᱚᱞᱟ ᱢᱟᱫᱷᱮᱨ ᱤᱧ ᱟᱹᱨᱩᱵ ᱯᱷᱩᱨᱪᱟᱹ ᱵᱟᱲᱟ ᱟᱠᱟᱫ ᱛᱮ ᱟᱹᱰᱤ ᱱᱟᱣᱟᱱᱟᱜ ᱜᱟᱹᱰᱤ ᱞᱮᱠᱟ ᱧᱮᱞᱚᱜ ᱠᱟᱱᱟ᱾ ᱤᱭᱳ, ᱟᱨ ᱚᱠᱟᱛᱮᱢ ᱥᱮᱱ ᱜᱚᱫᱚᱜᱼᱟ ᱱᱤᱛᱚᱜ ᱫᱚ? ᱦᱮᱸ? ᱚᱱᱟᱢ ᱟᱹᱠᱷᱨᱤᱧ ᱠᱮᱜᱼᱟ? ᱦᱮᱸ᱾ ᱛᱤᱱᱟᱹᱜ ᱫᱟᱢ ᱟᱹᱠᱷᱨᱤᱧ ᱠᱟᱱᱟ? 30 ᱴᱟᱠᱟ᱾ ᱱᱤᱭᱟᱹ ᱠᱚ ᱟᱲᱟᱜ ᱤᱧ ᱥᱤᱫ ᱟᱠᱟᱫᱼᱟ, 40 ᱴᱟᱠᱟ, 50 ᱴᱟᱠᱟ᱾ ᱢᱟᱱᱮ ᱱᱚᱣᱟ ᱞᱟᱹᱣ 30 ᱴᱟᱠᱟ ᱜᱟᱱ ᱫᱟᱢᱚᱜᱼᱟ? ᱦᱚᱸ᱾ ᱟᱨ ᱤᱭᱟᱹ ᱪᱮᱫ, ᱚᱱᱟ ᱯᱮᱸᱭᱟᱡᱽ ᱟᱲᱟᱜ ᱮᱢ ᱟᱹᱠᱷᱨᱤᱧ ᱧᱚᱜᱟ? ᱦᱚᱸ, ᱯᱮᱸᱭᱟᱡᱽ ᱟᱲᱟᱜ ᱠᱚ, ᱠᱚᱥᱟ ᱟᱲᱟᱜ ᱠᱚ᱾ ᱛᱤᱱᱟᱹᱜ ᱜᱟᱱᱮᱢ ᱯᱩᱭᱥᱟᱹᱭᱟ ᱟᱹᱠᱷᱨᱤᱧ ᱠᱷᱟᱱᱮᱢ? ᱛᱤᱱᱟᱹᱜ? 100 ᱴᱟᱠᱟ ᱵᱟᱭ ᱥᱮᱴᱮᱨᱚᱜᱼᱟ᱾ 100 ᱴᱟᱠᱟ ᱵᱟᱭ ᱥᱮᱴᱮᱨᱚᱜᱼᱟ? ᱤᱱᱟᱹ ᱨᱮᱦᱚᱸ ᱚᱠᱚᱭ ᱦᱚᱸ ᱵᱟᱯᱮ ᱡᱚᱡᱚᱢ ᱫᱚ᱾ ᱪᱮᱫ ᱞᱟᱹᱣ? ᱡᱚᱢ ᱫᱚᱵᱚ ᱡᱚᱢ ᱜᱮᱭᱟ, ᱟᱫᱚ ᱫᱤᱱ ᱦᱚᱸ ᱛᱤᱱᱟᱹᱜ ᱮᱢ ᱡᱚᱢᱟ? ᱚᱠᱚᱭ ᱦᱚᱸ ᱵᱟᱯᱮ ᱡᱚᱢᱟ, ᱫᱤᱱ ᱟᱪᱪᱷᱟ ᱠᱚᱧ ᱪᱟᱞᱟᱜᱼᱟ, ᱵᱤᱞᱟᱹᱛᱤ ᱠᱚᱧ ᱠᱤᱨᱤᱧ ᱠᱟᱜᱼᱟ᱾ ᱵᱤᱞᱟᱹᱛᱤ ᱠᱚ᱾ ᱟᱨ ᱛᱮᱦᱮᱧ ᱫᱚ ᱱᱟᱦᱟᱜ ᱪᱮᱫ ᱵᱚ ᱩᱛᱩᱭᱟ? ᱨᱚᱠᱚᱡ᱾ ᱵᱤᱴᱤ ᱨᱚᱠᱚᱡ ᱮ ᱤᱭᱟᱹᱭᱮᱫ ᱠᱚᱣᱟ᱾ ᱨᱚᱠᱚᱡ ᱟᱨ ᱵᱤᱞᱟᱹᱛᱤ ᱱᱟᱦᱟᱜ ᱵᱚ ᱩᱛᱩᱭᱟ᱾ ᱟᱪᱪᱷᱟ, ᱴᱷᱤᱠ ᱜᱮᱭᱟ᱾ ᱟᱨ ᱦᱚᱲᱮᱡ ᱫᱟᱹᱞ ᱠᱚ ᱵᱮᱸᱜᱟᱲ᱾ ᱦᱚᱲᱮᱡ ᱫᱟᱹᱞ ᱠᱚ ᱵᱮᱸᱜᱟᱲ ᱠᱚ᱾ ᱥᱤᱢ ᱠᱚᱢᱟ ᱡᱚᱛᱚ ᱨᱳᱜᱟ ᱛᱮᱠᱚ ᱜᱚᱡ ᱪᱟᱵᱟ ᱟᱠᱟᱱᱟ, ᱵᱟᱹᱪᱩᱜ ᱠᱚᱣᱟ᱾ ᱱᱚᱣᱟ ᱵᱚᱪᱷᱚᱨ ᱥᱤᱢ ᱡᱤᱞ ᱦᱚᱸ ᱵᱟᱵᱚ ᱡᱚᱢ ᱫᱟᱲᱮᱭᱟᱜ ᱠᱟᱱᱟ᱾ ᱵᱟᱵᱟ, ᱟᱹᱰᱤ ᱤᱭᱟᱹ ᱜᱮ᱾ ᱠᱚᱥᱲᱟ ᱟᱲᱟᱜ ᱢᱟ ᱧᱮᱞᱚᱜ ᱠᱟᱱᱟ, ᱚᱱᱟ ᱫᱚ ᱵᱷᱤᱛᱟᱹᱨ ᱨᱮ ᱟᱨᱚ ᱪᱮᱫ ᱠᱟᱱᱟ, ᱡᱟᱰᱟ? ᱦᱳᱭ, ᱡᱟᱰᱟ᱾ ᱟᱪᱪᱷᱟ, ᱴᱷᱤᱠ ᱜᱮᱭᱟ ᱛᱚᱵᱮ, ᱢᱟ ᱟᱹᱠᱷᱨᱤᱧ ᱵᱟᱲᱟ ᱠᱟᱛᱮᱫ ᱦᱤᱡᱩᱜ ᱢᱮ ᱛᱚᱵᱮ᱾ ᱦᱳᱭ, ᱟᱨ ᱵᱟᱵᱟ ᱫᱚ ᱚᱠᱟᱭᱮᱱᱟ? ᱟᱫᱚ ᱴᱟᱭᱤᱢ ᱢᱟ ᱱᱟᱦᱟᱜ ᱛᱟᱵᱚᱱ ᱚᱱᱮ ᱚᱱᱠᱟ ᱵᱟᱹᱭ ᱵᱟᱹᱭ ᱛᱮᱦᱚᱸ ᱛᱮᱦᱮᱧᱟᱜ ᱫᱤᱱ ᱢᱟ ᱯᱚᱞᱚᱢ ᱠᱟᱛᱮᱫ ᱪᱟᱵᱟᱜ ᱪᱮᱛᱟᱱ ᱨᱮ ᱢᱮᱱᱟᱜᱼᱟ᱾ ᱟᱨ ᱪᱮᱫ ᱤᱧ ᱢᱮᱱᱟ ᱛᱟᱵᱚᱱ, ᱦᱚᱞᱟ ᱵᱟᱝ ᱢᱟᱫᱷᱮᱨ ᱦᱤᱞᱳᱜ ᱟᱞᱮ ᱟᱹᱛᱩ ᱨᱮ ᱥᱮᱸᱜᱮᱞ ᱞᱟᱜᱟᱣ ᱞᱮᱱᱟ ᱛᱟᱦᱮᱸᱫ, ᱟᱞᱮᱭᱟᱜ ᱵᱟᱲᱜᱮ ᱠᱷᱚᱱᱟᱜ ᱯᱟᱠᱟᱯᱟᱠᱤ 200-300 ᱢᱤᱴᱟᱨ ᱥᱟᱺᱜᱤᱧ ᱨᱮ ᱱᱟᱦᱟᱜ᱾ ᱟᱨ ᱠᱤᱪᱷᱩ ᱫᱤᱱ ᱢᱟᱲᱟᱝ ᱢᱟ ᱟᱞᱮ ᱟᱹᱛᱩ ᱨᱮ ᱥᱮᱸᱜᱮᱞ ᱞᱟᱜᱟᱣ ᱞᱮᱱ ᱜᱮᱭᱟ, ᱚᱱᱟ ᱢᱟ ᱟᱹᱛᱩ ᱵᱟᱦᱮᱨ ᱥᱮᱫ ᱨᱮ, ᱩᱱ ᱡᱚᱠᱷᱚᱱ ᱢᱟ ᱫᱚᱢᱠᱚᱲ ᱜᱟᱹᱰᱤ ᱠᱚᱦᱚᱸ ᱦᱮᱡ ᱞᱮᱱᱟ ᱛᱟᱦᱮᱸᱫ᱾ ᱢᱟᱱᱮ ᱫᱤᱱ ᱫᱤᱱ ᱫᱷᱟᱨᱟ ᱜᱮ ᱢᱟᱱᱮ ᱟᱞᱮ ᱟᱹᱛᱩ ᱨᱮ ᱥᱮᱸᱜᱮᱞ ᱞᱟᱜᱟᱜ ᱠᱟᱱᱟ᱾ ᱢᱟᱱᱮ ᱚᱱᱠᱟ ᱠᱚᱰᱨᱟ ᱡᱩᱞᱩᱜ ᱠᱟᱱᱟ ᱛᱟᱦᱮᱸᱫ, ᱡᱩᱫᱤ ᱜᱮ ᱤᱬᱤᱡ ᱦᱚᱲ ᱦᱩᱱᱟᱹᱝ ᱵᱟᱞᱮ ᱛᱟᱦᱮᱸ ᱠᱚᱜ ᱠᱷᱟᱱ ᱫᱚ ᱱᱤᱛᱚᱜ ᱴᱟᱴᱠᱟ ᱜᱮ ᱥᱮᱴᱮᱨ ᱩᱛᱟᱹᱨ ᱠᱚᱜᱼᱟ ᱦᱩᱱᱟᱹᱝ ᱟᱞᱮᱭᱟᱜ ᱵᱟᱲᱜᱮ ᱥᱮᱫ᱾ ᱟᱫᱚ ᱤᱬᱤᱡ ᱠᱮᱜᱼᱟ ᱞᱮ ᱥᱮᱱ ᱠᱟᱛᱮᱫ᱾ ᱟᱫᱚ ᱚᱱᱟ ᱵᱷᱤᱰᱤᱭᱳ ᱠᱞᱤᱯ ᱜᱮ ᱠᱤᱪᱷᱤ ᱜᱟᱱ ᱢᱮᱱᱟᱜᱼᱟ, ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱩᱫᱩᱜ ᱥᱚᱫᱚᱨ ᱧᱚᱜ ᱯᱮᱭᱟ, ᱧᱮᱞ ᱧᱚᱜ ᱯᱮ ᱛᱟᱵᱚᱱ ᱱᱤᱛᱚᱜ᱾ ᱟᱹᱰᱤ ᱠᱚᱰᱨᱟ ᱛᱟᱵᱚᱱ ᱦᱟᱱᱟ ᱵᱚᱫᱲᱟ ᱥᱮᱫ ᱠᱷᱚᱱᱟᱜ ᱡᱩᱞ ᱠᱟᱛᱮᱫ ᱦᱤᱡᱩᱜ ᱠᱟᱱᱟ᱾ ᱚᱱᱟ ᱫᱷᱩᱸᱜᱤᱭᱟᱹ ᱠᱚ ᱚᱱᱮ ᱚᱱᱠᱟ ᱯᱮ ᱧᱮᱞ ᱫᱟᱲᱮᱭᱟᱜ ᱠᱟᱱ ᱜᱮᱭᱟ᱾ ᱚᱠᱚᱭ ᱠᱚᱠᱚ ᱟᱛᱟᱨᱮᱜᱼᱟ, ᱢᱟᱱᱮ ᱟᱨ ᱠᱤᱪᱷᱩ ᱜᱷᱟᱹᱲᱤ ᱯᱚᱨᱮ ᱠᱷᱟᱱ ᱫᱚ ᱱᱮᱛᱮ ᱟᱞᱮ ᱚᱲᱟᱜ ᱥᱮᱴᱮᱨᱚᱜᱼᱟ ᱛᱟᱵᱚᱱ, ᱢᱟᱱᱮ ᱟᱞᱮ ᱟᱹᱛᱩ, ᱟᱞᱮ ᱠᱟᱫᱚᱬᱤ ᱟᱹᱛᱩ᱾ ᱢᱟᱲᱟᱝ ᱢᱤᱫ ᱫᱷᱟᱣ ᱟᱛᱟᱨ ᱞᱮᱱ ᱜᱮᱭᱟ, ᱧᱮᱞ ᱞᱮᱫ ᱜᱮᱭᱟ ᱯᱮ, ᱫᱮᱠᱷᱟᱣᱟᱫ ᱯᱮ ᱛᱟᱦᱮᱸᱫ, ᱩᱱᱟᱹᱜ ᱩᱛᱟᱹᱨ ᱫᱚ ᱵᱟᱝᱟ᱾ ᱟᱫᱚ ᱱᱤᱛᱚᱜ ᱫᱚ ᱯᱩᱨᱟᱹ ᱡᱩᱞ ᱩᱛᱟᱹᱨᱚᱜ ᱠᱟᱱᱟ, ᱟᱹᱰᱤ ᱵᱷᱮᱜᱟᱨ ᱜᱮ ᱧᱮᱞᱚᱜ ᱠᱟᱱᱟ ᱛᱟᱵᱚᱱ, ᱵᱚᱛᱚᱨ ᱜᱮ᱾ ᱵᱷᱤᱰᱤᱭᱳ ᱨᱮᱫᱚ ᱩᱱᱟᱹᱜ ᱵᱚᱛᱚᱨ ᱫᱚ ᱵᱟᱭ ᱧᱮᱞᱚᱜ ᱠᱟᱱᱟ᱾ ᱦᱟᱱᱟ ᱤᱭᱟᱹ ᱞᱟᱝ ᱯᱮᱴᱮᱡᱟ, ᱚᱱᱟ ᱥᱤᱸᱫᱩᱨᱤ᱾ ᱦᱟᱱᱛᱮ ᱨᱮ ᱤᱧ ᱵᱟᱵᱟᱭ ᱯᱮᱴᱮᱡ ᱦᱩᱭ ᱠᱮᱫ ᱜᱮᱭᱟ᱾ ᱟᱨ ᱱᱚᱜᱼᱚᱭ ᱱᱚᱝᱠᱟ ᱛᱟᱵᱚᱱ ᱫᱟᱜ ᱤᱬᱤᱡ ᱩᱛᱟᱹᱨ ᱦᱩᱭᱱᱟ᱾ ᱵᱟᱠᱷᱟᱱ ᱚᱲᱟᱜ ᱫᱷᱟᱹᱵᱤᱡ ᱩᱛᱟᱹᱨ ᱥᱮᱴᱮᱨ ᱩᱛᱟᱹᱨ ᱠᱚᱜᱼᱟ᱾ ᱟᱨ ᱚᱠᱚᱭ ᱠᱚᱠᱚ ᱚᱛᱟᱨᱮᱜᱼᱟ ᱮᱱᱛᱮ ᱟᱹᱰᱤ ᱢᱩᱥᱠᱤᱞ ᱤᱧ ᱵᱩᱡᱷᱟᱹᱣᱟ᱾ ᱱᱚᱛᱮ ᱫᱚ ᱤᱬᱤᱡ ᱮᱱᱟ᱾ ᱱᱚᱛᱮ ᱥᱚᱠᱛᱚ ᱡᱩᱞᱩᱜ ᱠᱟᱱᱟ᱾ ᱮᱱᱮ ᱤᱬᱤᱡ ᱮᱱᱛᱮ ᱱᱟᱦᱟᱜ ᱤᱬᱤᱡ ᱮᱱ ᱠᱷᱟᱱ ᱫᱚ ᱪᱟᱵᱟᱭᱮᱱᱟ ᱛᱟᱵᱚᱱ᱾ ᱟᱨ ᱚᱱᱮ ᱚᱱᱠᱟ ᱥᱮᱸᱜᱮᱞ ᱟᱛᱟᱨ ᱵᱷᱤᱰᱤᱭᱳ ᱠᱚᱢᱟᱧ ᱫᱮᱠᱷᱟᱣᱟᱫ ᱯᱮᱭᱟ ᱛᱟᱵᱚᱱ᱾ ᱟᱫᱚ ᱚᱠᱚᱭ ᱪᱚᱝ ᱵᱚᱫᱲᱟ ᱥᱮᱫ ᱨᱮᱠᱚ ᱟᱛᱟᱨ ᱞᱟᱜᱼᱟ ᱛᱟᱦᱮᱸᱫ, ᱮᱱᱛᱮ ᱠᱷᱚᱱᱟᱜ ᱟᱛᱟᱨ ᱠᱟᱛᱮᱫ ᱜᱮ ᱴᱟᱴᱠᱟ ᱟᱞᱮ ᱟᱹᱛᱩ ᱥᱮᱴᱮᱨ ᱞᱮᱱᱟ᱾ ᱚᱱᱮ ᱚᱱᱠᱟ ᱟᱞᱮᱭᱟᱜ ᱵᱟᱲᱜᱮ ᱠᱷᱚᱱᱟᱜ 200-300 ᱢᱤᱴᱟᱨ ᱛᱟᱵᱚᱱ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮᱜᱮᱧ ᱢᱮᱱᱟ, ᱥᱮᱸᱜᱮᱞ ᱠᱚ ᱵᱟᱨᱦᱮ ᱠᱚᱨᱮ ᱟᱞᱚ ᱵᱚ ᱟᱛᱟᱨ ᱢᱟ᱾ ᱟᱨ ᱥᱮᱸᱜᱮᱞ ᱡᱤᱱᱤᱥ ᱛᱟᱵᱚᱱ ᱴᱟᱴᱠᱟ ᱥᱟᱞᱜᱟᱣ ᱠᱟᱛᱮᱫ ᱥᱮᱴᱮᱨᱚᱜᱼᱟ, ᱱᱤᱡᱮ ᱦᱚᱸ ᱵᱟᱢ ᱴᱷᱤᱠᱟᱹ ᱜᱚᱫ ᱫᱟᱲᱮᱭᱟᱜᱼᱟ, ᱢᱟᱱᱮ ᱴᱟᱴᱠᱟ ᱚᱲᱟᱜ ᱫᱩᱣᱟᱹᱨ ᱠᱚ ᱞᱚ ᱛᱚᱨᱚᱡ ᱜᱚᱫ ᱠᱟᱜᱼᱟᱭ᱾ ᱠᱤᱪᱷᱩ ᱫᱤᱱ ᱢᱟᱲᱟᱝ ᱨᱮᱢᱟ ᱚᱱᱮ ᱚᱱᱠᱟ ᱫᱚᱢᱚᱠᱚᱲ ᱵᱟᱞᱟ ᱠᱚ ᱦᱮᱡ ᱠᱟᱛᱮᱫ ᱠᱚ ᱤᱬᱤᱡ ᱠᱮᱜᱼᱟ, ᱟᱞᱮ ᱟᱹᱛᱩ ᱵᱟᱦᱟᱨ ᱥᱮᱫ ᱞᱟᱜᱟᱣ ᱞᱮᱱᱟ ᱛᱟᱦᱮᱸᱫ᱾ ᱚᱱᱟ ᱵᱷᱤᱰᱤᱭᱳ ᱦᱚᱸᱧ ᱟᱯᱞᱳᱰ ᱟᱠᱟᱫᱼᱟ, ᱧᱮᱞ ᱟᱠᱟᱫ ᱜᱮᱭᱟ ᱱᱟᱦᱟᱜ ᱯᱮ ᱯᱟᱞᱮᱱ᱾ ᱟᱨ ᱚᱱᱮ ᱚᱱᱠᱟᱱᱟᱜ ᱦᱚᱞᱟ ᱵᱟᱝ ᱢᱟᱫᱷᱮᱨ ᱦᱚᱸ ᱯᱩᱨᱟᱹ ᱞᱟᱜᱟᱣ ᱞᱮᱱᱟ, ᱟᱫᱚ ᱟᱞᱮ ᱜᱮ ᱥᱮᱱ ᱠᱟᱛᱮᱫ ᱞᱮ ᱤᱬᱤᱡ ᱠᱮᱜᱼᱟ᱾ ᱟᱨ ᱱᱮᱛᱟᱨ ᱥᱤᱛᱩᱝ ᱫᱤᱱ ᱢᱟ ᱥᱮᱸᱜᱮᱞ ᱡᱟᱦᱟᱸ ᱨᱮ ᱞᱚ ᱟᱠᱟᱱ ᱠᱷᱟᱱ ᱴᱟᱴᱠᱟ ᱜᱮ ᱥᱮᱸᱜᱮᱞ ᱥᱟᱞᱜᱟᱣ ᱠᱟᱛᱮᱫ ᱥᱮᱴᱮᱨᱚᱜᱼᱟ, ᱱᱤᱡᱮ ᱦᱚᱸ ᱵᱟᱢ ᱴᱷᱤᱠᱟᱹ ᱜᱚᱫ ᱫᱟᱲᱮᱭᱟᱜᱼᱟ᱾ ᱟᱫᱚ ᱚᱱᱮ ᱚᱱᱠᱟ ᱱᱚᱣᱟ ᱵᱷᱤᱰᱤᱭᱳ ᱢᱟᱫᱽᱫᱷᱚᱢ ᱠᱚᱛᱮ ᱜᱮ ᱡᱟᱦᱟᱸ ᱠᱚᱨᱮ ᱜᱮ ᱥᱮᱸᱜᱮᱞ ᱠᱚ ᱟᱞᱚ ᱵᱚ ᱥᱟᱞᱜᱟᱣ ᱢᱟ, ᱟᱨ ᱧᱮᱞ ᱞᱮᱠᱷᱟᱱ ᱵᱚ ᱚᱱᱟ ᱠᱚᱦᱚᱸ ᱵᱚ ᱤᱬᱤᱡ ᱠᱟᱜᱼᱟ᱾ ᱟᱨ ᱡᱟᱦᱟᱸ ᱛᱤᱱᱟᱹᱜ ᱜᱮ ᱥᱤᱜᱨᱮᱴ ᱯᱩᱸᱜᱤ ᱧᱩ ᱦᱚᱲ ᱦᱚᱸ ᱥᱤᱜᱨᱮᱴ ᱧᱩ ᱯᱩᱸᱜᱤ ᱠᱟᱛᱮᱫ, ᱧᱩ ᱠᱟᱛᱮᱫ, ᱢᱟᱱᱮ ᱟᱹᱛᱷᱟᱹᱲᱤ ᱡᱟᱦᱟᱸ ᱠᱚᱨᱮ ᱚᱱᱟ ᱥᱤᱜᱨᱮᱴ ᱯᱩᱸᱜᱤ ᱠᱚᱦᱚᱸ ᱟᱹᱛᱷᱟᱹᱲᱤ ᱟᱞᱚᱯᱮ ᱪᱟᱯᱟᱫᱟ ᱛᱟᱵᱚᱱ᱾ ᱟᱫᱚ ᱴᱷᱤᱠ ᱜᱮᱭᱟ, ᱚᱱᱮ ᱚᱱᱠᱟ, ᱟᱨ ᱴᱟᱭᱤᱢ ᱠᱚ ᱱᱟᱦᱟᱜ ᱱᱤᱛᱚᱜ ᱢᱟ ᱟᱹᱭᱩᱵ ᱤᱫᱤᱜ ᱠᱟᱱᱟ, ᱟᱨ ᱤᱧ ᱦᱚᱸ ᱱᱤᱛᱚᱜ ᱟᱞᱮ ᱟᱹᱛᱩ ᱜᱚᱰᱟ ᱥᱮᱫ ᱤᱧ ᱥᱮᱱ ᱧᱚᱜᱼᱟ, ᱮᱭᱥᱮ ᱫᱟᱬᱟ ᱵᱟᱲᱟ ᱜᱮ᱾ ᱵᱟᱵᱟ ᱦᱚᱸ ᱱᱤᱛᱚᱜ ᱟᱨᱟᱢ ᱵᱟᱲᱟ ᱧᱚᱜ ᱠᱟᱱᱟ, ᱟᱨ ᱵᱤᱴᱤ ᱱᱟᱦᱟᱜ ᱨᱚᱠᱚᱡ ᱮ ᱤᱭᱟᱹᱭᱮᱫ ᱠᱚᱣᱟ, ᱛᱤᱠᱤ ᱠᱟᱛᱮᱫ ᱱᱟᱦᱟᱜ ᱮ ᱤᱭᱟᱹᱭᱮᱫ ᱠᱚᱣᱟ, ᱪᱮᱫ ᱠᱚ ᱢᱮᱱᱟ ᱭᱳ ᱚᱱᱟ ᱫᱚ? ᱥᱩᱭᱮᱫ ᱠᱚᱣᱟᱭ᱾ ᱟᱨ ᱛᱤᱱᱨᱮ ᱟᱫᱚᱢ ᱤᱫᱤᱭᱟ? ᱦᱳᱭ, ᱫᱩ ᱛᱚᱵᱮ᱾ ᱟᱨ ᱪᱮᱫ ᱛᱩᱲᱤ ᱥᱩᱱᱩᱢ ᱚᱡᱚᱜ ᱧᱚᱜᱚᱜᱼᱟ? ᱦᱳᱭ, ᱛᱚᱵᱮ ᱢᱟ ᱥᱮᱱ ᱜᱚᱫᱚᱜ ᱢᱮ᱾ ᱞᱟᱹᱰᱩ ᱠᱚ ᱱᱟᱦᱟᱜ ᱟᱹᱜᱩ ᱛᱚᱨᱟᱭ ᱢᱮ᱾ ᱪᱷᱳᱞᱟ ᱟᱨ ᱵᱟᱫᱟᱢ ᱜᱮᱢ ᱟᱹᱜᱩᱭᱟ? ᱟᱪᱪᱷᱟ, ᱴᱷᱤᱠ ᱜᱮᱭᱟ ᱛᱚᱵᱮ᱾ ᱟᱫᱚ ᱚᱱᱟ ᱫᱚ ᱚᱱᱠᱟ ᱜᱮ ᱥᱟᱵ ᱠᱟᱛᱮᱫ ᱮᱢ ᱤᱫᱤᱭᱟ, ᱚᱱᱟ ᱞᱟᱹᱣ ᱫᱚ? ᱟᱪᱪᱷᱟ, ᱴᱷᱤᱠ ᱜᱮᱭᱟ᱾ ᱟᱨ ᱴᱟᱭᱤᱢ ᱥᱟᱰᱮᱱᱟ ᱧᱤᱫᱟᱹ 8 ᱵᱟᱡᱮ ᱛᱟᱵᱚᱱ, ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱡᱟᱹᱯᱤᱫ ᱦᱩᱭᱩᱜᱼᱟ ᱛᱟᱵᱚᱱ᱾ ᱟᱨ ᱵᱷᱤᱰᱤᱭᱳ ᱠᱚᱢᱟ ᱱᱟᱦᱟᱜ ᱚᱱᱮ ᱚᱱᱠᱟ ᱯᱮ ᱧᱮᱞ ᱠᱮᱜᱼᱟ, ᱟᱫᱚ ᱵᱷᱤᱰᱤᱭᱳ ᱦᱚᱸ ᱡᱟᱹᱥᱛᱤ ᱵᱟᱝ ᱞᱟᱸᱵᱟ ᱠᱟᱛᱮᱫ ᱞᱚᱜᱚᱱ ᱫᱷᱟᱨᱟ ᱵᱚᱱ ᱢᱩᱪᱟᱹᱫ ᱠᱟᱜ ᱤᱧ ᱢᱮᱱᱮᱫᱼᱟ᱾ ᱟᱨ ᱫᱟᱠᱟ ᱛᱚᱵᱮ ᱞᱩᱧ ᱢᱮ᱾ ᱦᱳᱭ, ᱞᱩᱣᱟᱢ ᱠᱟᱱᱟ᱾ ᱟᱨ ᱮᱱᱟᱝ ᱫᱚ ᱟᱹᱠᱷᱨᱤᱧ ᱪᱟᱵᱟ ᱠᱮᱜᱼᱟᱢ ᱥᱮ ᱵᱟᱝ? ᱟᱹᱠᱷᱨᱤᱧ ᱪᱟᱵᱟ ᱠᱮᱜᱼᱟᱹᱧ᱾ ᱚ ᱦᱚᱸ᱾ ᱪᱮᱫ ᱟᱨ ᱱᱤᱛᱚᱜ ᱫᱚᱢ ᱥᱟᱢᱴᱟᱣᱮᱜᱼᱟ? ᱱᱚᱣᱟ ᱫᱚ ᱡᱚᱨᱤ ᱤᱫᱤ ᱠᱟᱛᱮ ᱟᱹᱜᱩ ᱠᱟᱜᱼᱟ᱾ ᱦᱳᱭ ᱛᱚ, ᱛᱤᱱᱟᱹᱜ ᱮᱢ ᱯᱩᱭᱥᱟᱹ ᱠᱮᱜᱼᱟ? ᱛᱤᱱᱟᱹᱜ? 60 ᱴᱟᱠᱟ᱾ 60 ᱴᱟᱠᱟ᱾ ᱚ ᱦᱚᱸ᱾ ᱤᱱᱟᱹᱜ ᱨᱮᱦᱚᱸ ᱟᱹᱰᱤ ᱰᱷᱮᱨ ᱜᱮ᱾ ᱟᱫᱚ ᱴᱷᱤᱠ ᱜᱮᱭᱟ ᱱᱟᱦᱟᱜ, ᱱᱤᱛᱚᱜ ᱟᱭᱳ ᱫᱟᱠᱟᱭ ᱞᱩᱜᱩᱫ ᱟᱹᱧᱟ᱾ ᱟᱨ ᱢᱟ ᱛᱚᱵᱮ ᱞᱩᱜᱩᱫ ᱟᱹᱧ ᱢᱮ᱾ ᱟᱨ ᱵᱟᱵᱟ ᱫᱚ ᱡᱚᱢ ᱠᱮᱜᱼᱟ ᱪᱮ ᱵᱟᱝ? ᱵᱟᱵᱟ? ᱵᱟᱵᱟ ᱫᱚ ᱫᱟᱠᱟ ᱡᱚᱢ ᱠᱮᱜᱼᱟ᱾ ᱦᱮᱸ ᱵᱟ? ᱡᱩᱨᱩᱵ ᱟᱠᱟᱱᱟᱢ? ᱟᱪᱪᱷᱟ, ᱴᱷᱤᱠ ᱜᱮᱭᱟ, ᱢᱟ ᱡᱩᱨᱩᱵ ᱠᱚᱜ ᱢᱮ᱾ ᱟᱨ ᱛᱮᱦᱮᱧᱟᱜ ᱟᱹᱭᱩᱵ ᱫᱟᱠᱟ ᱟᱭᱳ ᱦᱚᱸ ᱞᱩ ᱜᱚᱫ ᱟᱹᱫᱤᱧᱟ ᱛᱟᱵᱚᱱ᱾ ᱟᱨ ᱛᱮᱦᱮᱧᱟᱜ ᱟᱹᱭᱩᱵ ᱫᱟᱠᱟ ᱦᱩᱭᱩᱜ ᱠᱟᱱᱟ, ᱱᱚᱣᱟ ᱫᱚ ᱥᱤᱢ ᱵᱤᱞᱤ ᱩᱛᱩ ᱠᱚ ᱱᱟᱦᱟᱜ ᱛᱟᱵᱚᱱ, ᱵᱟᱨᱭᱟ ᱥᱤᱢ ᱵᱤᱞᱤ ᱠᱚ ᱥᱩᱨ ᱟᱹᱫᱤᱧᱟ᱾ ᱟᱨ ᱱᱚᱣᱟ ᱫᱚ ᱦᱟᱹᱠᱩ ᱯᱷᱨᱟᱭ ᱟᱠᱟᱫ ᱠᱚᱣᱟ ᱱᱟᱦᱟᱜ ᱤᱧ ᱠᱷᱚᱱᱟᱜ ᱦᱩᱰᱤᱧ ᱵᱤᱴᱤ᱾ ᱟᱨ ᱱᱚᱣᱟ ᱢᱟ ᱱᱟᱦᱟᱜ ᱨᱚᱠᱚᱡ ᱛᱟᱵᱚᱱ, ᱚᱱᱟ ᱯᱮ ᱧᱮᱞ ᱞᱮᱫ ᱜᱮ ᱛᱟᱦᱮᱸᱫ, ᱨᱚᱠᱚᱡ, ᱟᱹᱞᱩ ᱟᱨ ᱵᱤᱞᱟᱹᱛᱤ᱾ ᱟᱨ ᱛᱮᱦᱮᱧᱟᱜ ᱟᱹᱭᱩᱵ ᱫᱟᱠᱟ ᱟᱭᱴᱮᱢ ᱛᱟᱵᱚᱱ ᱱᱚᱜᱼᱚᱭ ᱱᱚᱝᱠᱟ, ᱟᱹᱰᱤ ᱥᱤᱵᱤᱞ ᱜᱮ ᱞᱮᱲᱮᱢ ᱞᱮᱲᱮᱢ᱾ ᱟᱨ ᱫᱟᱠᱟ ᱠᱚ ᱡᱚᱢ ᱵᱟᱲᱟ ᱠᱚᱢᱯᱞᱤᱴ ᱦᱩᱭᱱᱟ᱾ ᱟᱨ ᱱᱤᱛᱚᱜ ᱫᱚ ᱱᱟᱦᱟᱜ ᱡᱟᱹᱯᱤᱫ ᱵᱟᱲᱟ ᱦᱩᱭᱩᱜᱼᱟ ᱛᱟᱵᱚᱱ᱾ ᱟᱨ ᱵᱷᱤᱰᱤᱭᱳ ᱦᱚᱸ ᱡᱟᱹᱥᱛᱤ ᱵᱟᱝ ᱞᱟᱢᱵᱟ ᱠᱟᱛᱮ ᱞᱚᱜᱚᱱ ᱫᱷᱟᱨᱟ ᱵᱚᱱ ᱢᱩᱪᱟᱹᱫ ᱠᱟᱜ ᱤᱧ ᱢᱮᱱᱮᱫᱼᱟ᱾ ᱟᱨ ᱚᱱᱮ ᱚᱱᱠᱟᱱᱟᱜ ᱟᱞᱮ ᱟᱹᱛᱩ ᱨᱮᱢᱟ ᱵᱟᱨ ᱫᱷᱟᱣ ᱵᱟᱨ ᱫᱷᱟᱣ ᱞᱚ ᱟᱛᱟᱨ ᱦᱩᱭᱮᱱ ᱜᱮᱭᱟ ᱛᱟᱵᱚᱱ᱾ ᱟᱨ ᱚᱠᱚᱭ ᱪᱚᱠᱚ ᱟᱛᱟᱨ ᱞᱟᱜ ᱵᱚᱫᱚᱲᱟ ᱥᱮᱫ ᱠᱷᱚᱱᱟᱜ ᱴᱟᱴᱠᱟ ᱜᱮ ᱥᱮᱸᱜᱮᱞ ᱥᱟᱞᱜᱟᱣ ᱠᱟᱛᱮᱫ ᱟᱞᱮ ᱟᱹᱛᱩ ᱥᱮᱴᱮᱨ ᱜᱚᱫ ᱮᱱᱟ, ᱟᱞᱮ ᱵᱟᱲᱜᱮ ᱠᱷᱚᱱᱟᱜ 200-300 ᱢᱤᱴᱟᱨ ᱛᱟᱵᱚᱱ᱾ ᱟᱫᱚ ᱥᱮᱸᱜᱮᱞ ᱡᱤᱱᱤᱥ ᱴᱟᱴᱠᱟ ᱜᱮ ᱪᱮᱫ ᱮ ᱪᱤᱠᱟᱹᱭᱟ, ᱢᱟᱱᱮ ᱢᱤᱫ ᱰᱚᱸᱰᱮ ᱠᱷᱟᱱ ᱜᱮ ᱞᱚ ᱟᱛᱟᱨ ᱛᱚᱨᱚᱡ ᱜᱚᱫ ᱠᱟᱜᱼᱟᱭ ᱛᱟᱵᱚᱱ᱾ ᱟᱫᱚ ᱱᱮᱛᱟᱨ ᱢᱟ ᱱᱟᱦᱟᱜ ᱨᱟᱵᱟᱝ ᱫᱤᱱ ᱦᱚᱸ ᱵᱟᱭ ᱪᱟᱵᱟ ᱟᱠᱟᱱᱟ, ᱡᱟᱦᱟᱸ ᱠᱚᱨᱮ ᱜᱮ ᱱᱟᱦᱟᱜ ᱵᱚ ᱡᱩᱨᱩᱜ ᱵᱟᱲᱟᱜ ᱠᱟᱱ ᱜᱮᱭᱟ ᱛᱟᱵᱚᱱ, ᱡᱩᱨᱩᱜ ᱵᱷᱟᱜᱟᱣ ᱠᱟᱛᱮᱫ ᱚᱱᱟ ᱥᱮᱸᱜᱮᱞ ᱠᱚᱫᱚ ᱵᱚ ᱤᱬᱤᱡ ᱛᱟᱨᱟ ᱠᱟᱜᱼᱟ ᱟᱨ ᱵᱟᱹᱫᱽ ᱵᱟᱹᱭᱦᱟᱹᱲ ᱠᱚᱨᱮ ᱟᱹᱛᱷᱟᱹᱲᱤ ᱟᱞᱚ ᱵᱚ ᱟᱛᱟᱨ ᱢᱟ ᱛᱟᱵᱚᱱ᱾ ᱪᱮᱫᱟᱜ ᱥᱮ ᱵᱟᱹᱫᱽ ᱵᱟᱹᱭᱦᱟᱹᱲ ᱠᱚᱨᱮ ᱱᱤᱛᱚᱜ ᱥᱤᱛᱩᱝ ᱫᱤᱱ ᱦᱚᱸ ᱱᱟᱦᱟᱜ ᱵᱚᱞᱚᱱ ᱪᱮᱛᱟᱱ ᱨᱮ ᱢᱮᱱᱟᱜᱼᱟ, ᱜᱷᱟᱥ ᱠᱚ ᱱᱟᱦᱟᱜ ᱚᱱᱠᱟ ᱵᱟᱹᱪᱩᱜᱼᱟ, ᱡᱟᱦᱟᱸ ᱛᱤᱱᱟᱹᱜ ᱨᱚᱦᱚᱲ ᱨᱚᱦᱚᱲ ᱜᱷᱟᱥ ᱠᱚ ᱰᱟᱹᱝᱨᱤ ᱢᱮᱨᱚᱢ ᱠᱚᱠᱚ ᱟᱹᱛᱤᱧᱮᱜᱼᱟ, ᱚᱱᱟ ᱠᱚ ᱵᱟᱠᱷᱟᱱ ᱵᱟᱠᱚ ᱟᱹᱛᱤᱧ ᱫᱟᱲᱮᱭᱟᱜᱼᱟ ᱛᱟᱵᱚᱱ᱾ ᱟᱫᱚ ᱴᱷᱤᱠ ᱜᱮᱭᱟ, ᱚᱱᱮ ᱚᱱᱠᱟ ᱟᱞᱮ ᱟᱹᱛᱩ ᱥᱮᱸᱜᱮᱞ ᱠᱚᱢᱟ ᱚᱱᱮ ᱥᱟᱞᱜᱟ ᱞᱮᱱᱟ, ᱤᱬᱤᱡ ᱠᱮᱫ ᱞᱮ, ᱟᱨ ᱛᱮᱦᱮᱧ ᱢᱟ ᱱᱟᱦᱟᱜ ᱚᱲᱟᱜ ᱠᱚᱨᱮ ᱜᱮ ᱛᱟᱦᱮᱸ ᱦᱩᱭᱱᱟ ᱛᱟᱵᱚᱱ᱾ ᱟᱨ ᱛᱮᱦᱮᱧᱟᱜ ᱵᱞᱚᱜ ᱫᱚ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨᱚ ᱱᱮᱠᱥᱴ ᱵᱞᱚᱜ ᱵᱷᱤᱰᱤᱭᱳ ᱱᱟᱦᱟᱜ ᱵᱚ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾